ᱛᱮᱦᱮᱧᱟᱜ ᱠᱩᱠᱞᱤ ᱫᱚ ᱦᱩᱭᱩᱜ ᱠᱟᱱᱟ, ᱠᱷᱨᱤᱥᱴᱟᱱ ᱢᱤᱥᱚᱱᱟᱨᱤ ᱠᱚ ᱵᱷᱟᱨᱚᱛ ᱫᱤᱥᱚᱢ ᱨᱮ ᱦᱮᱡ ᱠᱟᱛᱮ ᱥᱟᱱᱛᱟᱲ ᱟᱛᱳ ᱠᱚᱨᱮ ᱚᱠᱟ ᱴᱚᱴᱷᱟ ᱨᱮ ᱪᱮᱫ ᱪᱮᱫ ᱢᱤᱥᱚᱱ ᱠᱚ ᱥᱛᱷᱟᱯᱚᱱ ᱞᱮᱫᱟ? ᱛᱚ ᱛᱮᱞᱟ ᱞᱮᱠᱟᱛᱮ ᱵᱚᱱ ᱧᱮᱞ ᱞᱮᱜᱮ᱾ ᱵᱷᱟᱨᱚᱛ ᱫᱤᱥᱚᱢ ᱨᱮ ᱵᱨᱤᱴᱤᱥ ᱥᱟᱥᱚᱱ ᱛᱟᱭᱚᱢ ᱩᱱᱠᱩ ᱥᱟᱶ ᱥᱟᱶᱛᱮ ᱠᱷᱨᱤᱥᱴᱟᱱ ᱢᱤᱥᱚᱱᱟᱨᱤ ᱠᱚᱦᱚᱸ ᱵᱷᱟᱨᱚᱛ ᱫᱤᱥᱚᱢ ᱛᱮᱠᱚ ᱦᱮᱡ ᱞᱮᱱᱟ᱾ ᱯᱳᱭᱞᱳ ᱛᱮᱫᱚ ᱯᱩᱨᱩᱵ ᱵᱷᱟᱨᱚᱛ ᱨᱮ, ᱢᱟᱱᱮ ᱯᱩᱨᱵᱚ ᱵᱷᱟᱨᱚᱛ ᱨᱮ ᱢᱮᱱᱟᱜ ᱠᱚ ᱟᱹᱫᱤᱵᱟᱹᱥᱤ ᱛᱟᱞᱟᱨᱮ ᱠᱷᱨᱤᱥᱴᱟᱱ ᱫᱷᱚᱨᱚᱢ ᱯᱟᱥᱱᱟᱣ ᱞᱟᱹᱜᱤᱫ ᱛᱮ ᱯᱨᱟᱭ ᱮᱭᱟᱭ ᱜᱚᱴᱟᱝ ᱢᱤᱥᱚᱱ ᱠᱚ ᱥᱛᱷᱟᱯᱚᱱ ᱞᱮᱫᱟ᱾ ᱛᱚ ᱚᱱᱟ ᱢᱤᱥᱚᱱ ᱠᱚᱵᱚᱱ ᱧᱮᱞ ᱞᱮᱜᱮ᱾ ᱚᱱᱟ ᱠᱚᱫᱚ ᱦᱩᱭᱩᱜ ᱠᱟᱱᱟ ᱡᱚᱞᱮᱥᱥᱚᱨ ᱢᱤᱥᱚᱱ᱾ ᱡᱚᱞᱮᱥᱥᱚᱨ ᱢᱤᱥᱚᱱ ᱩᱲᱤᱥᱥᱟ ᱨᱮᱱᱟᱜ ᱡᱚᱞᱮᱥᱥᱚᱨ ᱡᱷᱚᱛᱚ ᱠᱷᱚᱱ ᱢᱟᱲᱟᱝ ᱛᱮ 1838 ᱥᱟᱞ ᱨᱮ ᱤᱥᱟᱭ ᱢᱤᱥᱚᱱᱟᱨᱤ ᱠᱚ ᱥᱛᱷᱟᱯᱚᱱ ᱞᱮᱫᱟ᱾ ᱚᱱᱟ ᱢᱤᱥᱚᱱ ᱨᱤᱱᱤᱡ ᱢᱩᱲᱩᱫ ᱦᱚᱲ ᱫᱚᱭ ᱛᱟᱦᱮᱸ ᱠᱟᱱᱟᱭ ᱨᱮᱵᱷᱟᱨᱮᱱᱰ ᱡᱮ ᱯᱷᱤᱞᱤᱯᱥ᱾ ᱚᱱᱟ ᱢᱤᱥᱚᱱ ᱠᱷᱚᱱ ᱜᱮ ᱵᱟᱝᱞᱟ ᱟᱠᱷᱚᱨ ᱛᱮ ᱥᱟᱱᱛᱟᱞᱤ ᱯᱩᱛᱷᱤ ᱡᱷᱚᱛᱚ ᱠᱷᱚᱱ ᱢᱟᱲᱟᱝ ᱛᱮ ᱪᱷᱟᱯᱟ ᱥᱚᱫᱚᱨ ᱞᱮᱱᱟ᱾ ᱨᱮᱵᱷᱟᱨᱮᱱᱰ ᱡᱮ ᱯᱷᱤᱞᱤᱯᱥ ᱚᱸᱰᱮ ᱠᱷᱚᱱ ᱛᱮ 1852 ᱥᱟᱞ ᱨᱮ An Introduction to the Santali Language ᱯᱩᱛᱷᱤ ᱪᱷᱟᱯᱟ ᱥᱚᱫᱚᱨ ᱞᱮᱫᱟᱭ᱾ 2 ᱱᱚᱢᱵᱚᱨ ᱯᱚᱭᱮᱱᱴ ᱫᱚ ᱢᱮᱫᱽᱱᱤᱯᱩᱨ ᱢᱤᱥᱚᱱ᱾ ᱢᱮᱫᱽᱱᱤᱯᱩᱨ ᱢᱤᱥᱚᱱ ᱫᱚ 1836, ᱥᱚᱨᱤ, 1860 ᱥᱟᱞ ᱨᱮ ᱥᱛᱷᱟᱯᱚᱱ ᱞᱮᱱᱟ᱾ ᱚᱸᱰᱮ ᱠᱷᱚᱱ ᱢᱤᱫ ᱛᱩᱢᱟᱹᱞᱱᱟᱝ ᱥᱮᱨᱮᱧ ᱯᱩᱛᱷᱤ, ᱢᱮᱫᱽᱱᱤᱯᱩᱨ ᱥᱮᱨᱮᱧ ᱯᱩᱛᱷᱤ 1866 ᱥᱟᱞ ᱨᱮ ᱩᱪᱷᱟᱹᱱ ᱥᱚᱫᱚᱨ ᱞᱮᱱᱟ᱾ ᱚᱱᱟ ᱫᱚ ᱵᱟᱝᱞᱟ ᱟᱠᱷᱚᱨ ᱛᱮ ᱪᱷᱟᱯᱟ ᱞᱮᱱᱟ᱾ ᱚᱱᱟ ᱛᱟᱭᱚᱢ ᱵᱷᱤᱢᱯᱩᱨ ᱢᱤᱥᱚᱱ᱾ ᱱᱚᱣᱟ ᱢᱤᱥᱚᱱ ᱫᱚ 1870 ᱥᱟᱞ ᱨᱮ ᱥᱛᱷᱟᱯᱚᱱ ᱞᱮᱱᱟ᱾ ᱚᱸᱰᱮ ᱜᱮ ᱢᱤᱥᱚᱱᱟᱨᱤ ᱠᱚ ᱥᱟᱱᱛᱟᱲ ᱠᱚᱲᱟ ᱜᱤᱫᱽᱨᱟᱹ ᱠᱚ ᱞᱟᱹᱜᱤᱫ ᱦᱟᱭ ᱥᱠᱩᱞ, ᱠᱩᱲᱤ ᱜᱤᱫᱽᱨᱟᱹ ᱠᱚ ᱞᱟᱹᱜᱤᱫ ME ᱦᱟᱭ ᱥᱠᱩᱞ ᱡᱷᱤᱡ ᱞᱮᱱᱟ᱾ ᱚᱱᱟ ᱛᱟᱭᱚᱢ ᱵᱮᱱᱟᱜᱚᱲᱤᱭᱟ ᱢᱤᱥᱚᱱ᱾ ᱱᱚᱛᱮ ᱱᱮᱛᱟᱨᱟᱜ ᱡᱷᱟᱲᱠᱷᱚᱸᱰ ᱯᱚᱱᱚᱛ ᱨᱮ ᱵᱮᱱᱟᱜᱚᱲᱤᱭᱟ ᱨᱮ ᱤᱥᱟᱹᱭ ᱠᱚ ᱢᱤᱫᱴᱟᱝ ᱢᱤᱥᱚᱱ ᱠᱚ ᱥᱛᱷᱟᱯᱚᱱ ᱞᱮᱫᱟ᱾ ᱚᱱᱟ ᱢᱤᱥᱚᱱ ᱨᱮ ᱨᱮᱵᱷᱟᱨᱮᱱᱰ L O ᱥᱠᱨᱮᱵᱨᱩᱰ ᱟᱨ ᱨᱮᱵᱷᱟᱨᱮᱱᱰ P O boarding ᱥᱟᱦᱮᱵᱽ ᱛᱟᱹᱠᱤᱱ ᱠᱟᱹᱢᱤ ᱞᱮᱫᱟ᱾ 1872 ᱥᱟᱞ ᱨᱮ ᱨᱳᱢᱟᱱ ᱟᱠᱷᱚᱨ ᱛᱮ ᱵᱮᱱᱟᱜᱚᱲᱤᱭᱟ ᱥᱮᱨᱮᱧ ᱯᱩᱛᱷᱤ ᱚᱱᱟ ᱢᱤᱥᱚᱱ ᱠᱷᱚᱱ ᱩᱪᱷᱟᱹᱱ ᱥᱚᱫᱚᱨ ᱞᱮᱱᱟ᱾ ᱚᱱᱟ ᱛᱟᱭᱚᱢ ᱛᱟᱞᱡᱷᱟᱹᱨᱤ ᱢᱤᱥᱚᱱ᱾ ᱳᱰᱤᱥᱟ ᱨᱮᱱᱟᱜ ᱛᱟᱞᱡᱷᱟᱹᱨᱤ ᱨᱮ ᱤᱥᱟᱹᱭ ᱢᱤᱥᱚᱱᱟᱨᱤ ᱠᱚ ᱛᱟᱞᱡᱷᱟᱹᱨᱤ ᱢᱤᱥᱚᱱ ᱠᱚ ᱥᱛᱷᱟᱯᱚᱱ ᱞᱮᱫᱟ᱾ ᱚᱱᱟ ᱢᱤᱥᱚᱱ ᱠᱷᱚᱱ 1867 ᱥᱟᱞ ᱨᱮ ᱨᱮᱵᱷᱟᱨᱮᱱᱰ F.T. ᱠᱳᱞ ᱥᱟᱦᱮᱵᱽ ᱛᱟᱞᱡᱷᱟᱹᱨᱤ ᱥᱮᱨᱮᱧ ᱯᱩᱛᱷᱤ ᱚᱱᱟ ᱢᱤᱥᱚᱱ ᱠᱷᱚᱱᱮ ᱥᱚᱫᱚᱨ ᱞᱮᱱᱟ᱾ ᱯᱚᱨᱮᱨᱴᱟ ᱨᱮᱱᱟᱜ ᱥᱟᱨᱮᱝᱜᱟ ᱢᱤᱥᱚᱱ᱾ ᱯᱚᱥᱪᱤᱢ ᱵᱟᱝᱞᱟ ᱵᱟᱸᱠᱩᱲᱟ ᱡᱮᱞᱟ ᱨᱮᱱᱟᱜ ᱫᱟᱹᱠᱷᱤᱱ ᱨᱮ ᱢᱮᱱᱟᱜ ᱥᱟᱨᱮᱝᱜᱟ ᱨᱮ ᱤᱥᱟᱹᱭ ᱠᱚ ᱥᱟᱨᱮᱝᱜᱟ ᱢᱤᱥᱚᱱ ᱠᱚ ᱥᱛᱷᱟᱯᱚᱱ ᱞᱮᱫᱟ᱾ ᱚᱱᱟ ᱢᱤᱥᱚᱱ ᱠᱷᱚᱱ 1936 ᱥᱟᱞ ᱨᱮ ᱨᱮᱵᱷᱟᱨᱮᱱᱰ ᱟᱨᱱᱮᱥᱴ ᱥᱚᱨᱮᱱ ᱥᱟᱨᱮᱝᱜᱟ ᱥᱮᱨᱮᱧ ᱯᱩᱛᱷᱤ ᱵᱟᱝᱞᱟ ᱟᱠᱷᱚᱨ ᱛᱮ ᱩᱪᱷᱟᱹᱱ ᱥᱚᱫᱚᱨ ᱞᱮᱫᱟ᱾ ᱚᱱᱟᱨᱮ 180 ᱜᱚᱴᱟᱝ ᱥᱮᱨᱮᱧ ᱛᱟᱦᱮᱸ ᱠᱟᱱᱟ᱾